ᱥᱟᱱᱟᱢ ᱠᱚ ᱡᱚᱦᱟᱨ᱾ ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱡᱟᱦᱟᱸ ᱞᱮᱠᱟ ᱱᱤᱛᱚᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱮᱦᱮᱧ ᱵᱟᱹᱨᱯᱟᱫᱟ ᱵᱟᱡᱟᱨ ᱨᱮᱱᱟᱜ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱢᱮᱱᱟᱜ ᱟᱠᱟᱫᱟ, ᱟᱨ ᱱᱚᱰᱮ ᱥᱩᱨ ᱫᱤᱱ ᱨᱮ ᱢᱮᱱᱫᱚ ᱦᱚᱞᱟᱱᱟᱜ ᱫᱤᱱ ᱨᱮᱦᱚᱸ ᱡᱟᱦᱟᱸ ᱯᱮᱯᱟᱨ ᱢᱤᱰᱤᱭᱟ ᱠᱚᱨᱮ ᱵᱚᱱ ᱧᱮᱞ ᱞᱮᱫ ᱛᱟᱦᱮᱸᱫ ᱡᱮ ᱨᱩᱜᱤ ᱠᱚ ᱱᱚᱰᱮ ᱦᱚᱱᱛᱚᱥᱚᱱᱛᱚ ᱠᱟᱛᱮ ᱠᱚ ᱨᱩᱣᱟᱹᱲ ᱠᱟᱱᱟ, ᱟᱨ ᱱᱚᱰᱮ ᱰᱟᱠᱛᱚᱨ ᱥᱟᱯᱷᱤᱥᱤᱭᱮᱱᱴ ᱵᱟᱹᱱᱩᱜ ᱠᱚᱣᱟ᱾ ᱢᱮᱱᱫᱚ ᱱᱚᱣᱟ ᱠᱚ ᱤᱫᱤ ᱠᱟᱛᱮ ᱢᱟᱥᱟ ᱟᱨᱢᱤ ᱴᱤᱢ ᱱᱚᱰᱮ ᱥᱮᱴᱮᱨ ᱞᱮᱱ ᱛᱟᱦᱮᱸᱫ᱾ ᱢᱮᱱᱫᱚ ᱟᱭᱢᱟ ᱫᱤᱱ ᱠᱷᱚᱱ ᱫᱷᱟᱨᱱᱟᱭ ᱫᱚᱦᱚ ᱟᱠᱟᱫ ᱛᱟᱦᱮᱸᱫ, ᱟᱨ ᱡᱟᱦᱟᱸ ᱞᱮᱠᱟ ᱵᱚᱱ ᱧᱮᱞ ᱠᱮᱫᱟ ᱟᱭᱢᱟ ᱫᱤᱱ ᱠᱷᱚᱱ ᱰᱤᱢᱟᱱᱰ ᱢᱮᱱᱟᱜᱼᱟ, ᱫᱟᱹᱵᱤ ᱛᱟᱦᱮᱱ ᱠᱟᱱᱟ, ᱞᱮᱛᱟᱲ ᱜᱮ ᱮᱱᱦᱚᱸ ᱟᱹᱫᱤᱵᱟᱹᱥᱤ ᱠᱚ ᱱᱚᱣᱟ ᱡᱟᱭᱜᱟ ᱨᱮ ᱚᱵᱚᱦᱮᱞᱤᱛᱚ ᱪᱮᱫᱟᱜ ᱠᱚ ᱛᱟᱦᱮᱱ ᱠᱟᱱᱟ? ᱪᱮᱫᱟᱜ ᱱᱩᱠᱩ ᱠᱚ ᱪᱮᱛᱟᱱ ᱨᱮ ᱢᱮᱱᱫᱚ ᱠᱷᱟᱹᱞᱤ ᱢᱮᱰᱤᱠᱮᱞ ᱪᱮᱛᱟᱱ ᱨᱮᱫᱚ ᱵᱟᱝ, ᱟᱭᱢᱟ ᱥᱮᱪᱮᱫ ᱥᱤᱠᱷᱱᱟᱹᱛ ᱟᱭᱢᱟ ᱪᱮᱛᱟᱱ ᱨᱮᱜᱮ ᱱᱩᱠᱩ ᱥᱟᱨᱟ ᱜᱷᱟᱹᱲᱤᱡ ᱯᱟᱹᱦᱩᱲ ᱯᱩᱪᱩᱡ ᱠᱚ ᱛᱟᱦᱮᱱᱟ ᱪᱮᱫᱟᱜ? ᱱᱚᱣᱟ ᱠᱚ ᱤᱫᱤ ᱠᱟᱛᱮ ᱜᱟᱹᱦᱤᱨ ᱵᱚᱱ ᱜᱟᱯᱟᱞ ᱢᱟᱨᱟᱣᱟ᱾ ᱥᱤᱫᱷᱟᱹ ᱱᱚᱰᱮ ᱡᱟᱦᱟᱸ ᱢᱟᱥᱟ ᱟᱨᱢᱤ ᱯᱨᱮᱥᱤᱰᱮᱱᱴ ᱜᱚᱢᱠᱮ ᱥᱤᱫᱷᱟᱹ ᱢᱮᱱᱟᱜ ᱠᱤᱱᱟ, ᱩᱱᱠᱩ ᱥᱟᱶ ᱥᱤᱫᱷᱟᱹ ᱠᱟᱛᱷᱟ ᱵᱚᱱ ᱦᱟᱛᱟᱣᱟ᱾ ᱪᱮᱫ ᱠᱟᱱᱟ, ᱪᱮᱫᱟᱜ ᱟᱹᱫᱤᱵᱟᱹᱥᱤ ᱠᱚ ᱱᱩᱱᱟᱹᱜ ᱫᱤᱱ ᱪᱮᱫᱟᱜ ᱱᱚᱝᱠᱟ ᱦᱚᱞᱚ ᱜᱷᱩᱴᱩ ᱠᱚ ᱫᱚᱦᱚ ᱠᱚᱣᱟ, ᱥᱮ ᱪᱮᱫᱟᱜ ᱱᱩᱠᱩ ᱪᱮᱛᱟᱱ ᱨᱮ ᱢᱮᱫ ᱞᱩᱛᱩᱨ ᱵᱟᱝ ᱦᱤᱡᱩᱜᱚᱜᱼᱟ? ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱞᱟᱹᱭ ᱦᱩᱭᱩᱜᱼᱟ᱾ ᱟᱨ ᱱᱚᱰᱮ ᱥᱤᱫᱷᱟᱹ ᱵᱚᱱ ᱟᱨᱚᱯᱟ ᱠᱮᱢᱮᱨᱟ ᱱᱟᱥᱟᱜ ᱞᱮᱠᱟ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱡᱚᱦᱟᱨ ᱜᱮ, ᱟᱹᱞᱤᱧ ᱥᱩᱠᱞᱟᱞ ᱢᱟᱨᱟᱱᱰᱤ, ᱢᱟᱥᱟ ᱟᱨᱢᱤ ᱥᱴᱮᱴ ᱯᱨᱮᱥᱤᱰᱮᱱᱴ᱾ ᱦᱮᱸ ᱜᱚᱢᱠᱮ, ᱛᱮᱦᱮᱧ ᱱᱚᱣᱟ ᱫᱷᱟᱨᱣᱟ ᱮᱢ ᱨᱮᱱᱟᱜ ᱠᱟᱨᱚᱱ ᱪᱮᱫ ᱠᱟᱱᱟ? ᱢᱮᱱᱫᱚ ᱟᱭᱢᱟ ᱫᱤᱱ ᱠᱷᱚᱱ ᱵᱚᱱ ᱧᱮᱞ ᱟᱠᱟᱫᱼᱟ, ᱫᱷᱟᱨᱣᱟ ᱠᱚᱢᱟ ᱟᱭᱢᱟ ᱡᱟᱭᱜᱟ ᱨᱮᱵᱚᱱ ᱧᱮᱞ ᱟᱠᱟᱫ, ᱛᱚᱵᱮ ᱱᱤᱛ ᱫᱷᱟᱹᱵᱤᱡ ᱫᱚ ᱢᱮᱰᱤᱠᱮᱞ ᱪᱮᱛᱟᱱ ᱨᱮ ᱟᱭᱢᱟ ᱛᱤᱱᱟᱹᱜ ᱟᱹᱵᱤᱱᱟᱜ ᱠᱟᱹᱢᱤ ᱦᱚᱨᱟ ᱠᱚ ᱧᱮᱞ ᱟᱠᱟᱫ, ᱥᱟᱱᱟᱢ ᱦᱚᱲ ᱥᱮ ᱛᱮᱦᱮᱧ ᱨᱳᱜᱤ ᱠᱚ ᱥᱮᱵᱟ ᱨᱮᱱᱟᱜ ᱠᱟᱛᱷᱟ ᱦᱩᱭᱩᱜ, ᱛᱮᱦᱮᱧ ᱵᱞᱟᱰ ᱨᱮᱱᱟᱜ ᱠᱟᱛᱷᱟ ᱦᱩᱭᱩᱜ, ᱛᱮᱦᱮᱧ ᱥᱟᱱᱟᱢ ᱞᱮᱠᱟ ᱥᱩᱵᱤᱫᱷᱟ ᱛᱟᱦᱮᱸ ᱠᱟᱛᱮ ᱟᱹᱫᱤᱵᱟᱹᱥᱤ ᱠᱚ ᱯᱩᱪᱩᱡ ᱪᱮᱫᱟᱜ ᱢᱮᱱᱟᱜ ᱠᱚᱣᱟ? ᱢᱮᱰᱤᱠᱮᱞ ᱯᱷᱮᱥᱤᱞᱤᱴᱤ ᱧᱟᱢᱮᱫᱼᱟ ᱠᱚ ᱪᱮ ᱵᱟᱠᱚ ᱧᱟᱢᱮᱫᱼᱟ, ᱪᱮᱫ ᱞᱮᱠᱟ ᱨᱮᱱᱟᱜ? ᱧᱮᱞ ᱵᱤᱱ, ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱨᱮ ᱟᱹᱰᱤ ᱜᱟᱱ ᱱᱮᱜᱽᱞᱤᱡᱮᱱᱥᱤ ᱦᱩᱭᱩᱜ ᱠᱟᱱᱟ, ᱟᱹᱰᱤ ᱜᱟᱱ ᱚᱵᱚᱦᱮᱲᱟ ᱦᱩᱭᱩᱜ ᱠᱟᱱᱟ, ᱟᱵᱚᱨᱮᱱ ᱦᱚᱲ ᱠᱚ ᱟᱹᱰᱤ ᱠᱚ ᱦᱚᱭᱨᱟᱱᱚᱜ ᱠᱟᱱᱟ᱾ ᱧᱮᱞ ᱵᱤᱱ, ᱥᱚᱨᱠᱟᱨᱤ ᱰᱟᱠᱛᱚᱨᱠᱷᱟᱱᱟ ᱨᱮᱫᱚ ᱠᱮᱵᱚᱞ ᱟᱹᱫᱤᱵᱟᱹᱥᱤ ᱦᱚᱲ ᱜᱮ ᱡᱟᱹᱥᱛᱤ ᱟᱵᱚ ᱵᱚᱱ ᱱᱤᱨᱵᱷᱚᱨᱟ, ᱰᱤᱯᱮᱱᱰ ᱟᱵᱚᱱ᱾ ᱛᱮᱬᱩ ᱟᱵᱚᱨᱮᱱ ᱦᱚᱲ ᱡᱮ ᱱᱚᱰᱮ ᱠᱚ ᱮᱴᱠᱮᱴᱚᱬᱮᱜ ᱠᱟᱱᱟ, ᱱᱚᱰᱮ ᱰᱟᱠᱛᱚᱨ ᱟᱠᱚᱣᱟᱜ ᱰᱤᱭᱩᱴᱤ ᱥᱚᱢᱚᱭ ᱨᱮ ᱰᱤᱭᱩᱴᱤ ᱡᱟᱦᱟᱸ ᱛᱤᱱᱟᱹᱜ ᱯᱤᱨᱤᱭᱚᱰ ᱛᱟᱠᱚ ᱴᱟᱭᱤᱢ, ᱤᱱᱟᱹᱜ ᱴᱟᱭᱤᱢ ᱵᱷᱤᱛᱤᱨ ᱨᱮ ᱰᱟᱠᱛᱚᱨ ᱵᱟᱠᱚ ᱛᱟᱦᱮᱱ ᱠᱟᱱᱟ᱾ ᱢᱤᱫ ᱱᱚᱰᱮ ᱯᱮᱥᱮᱱᱴ ᱧᱮᱞ ᱠᱟᱛᱮ ᱟᱠᱚᱣᱟᱜ ᱠᱞᱤᱱᱤᱠ ᱛᱮᱠᱚ ᱩᱴᱷᱟᱹᱜ ᱠᱟᱱᱟ᱾ ᱛᱚ ᱚᱱᱟ ᱠᱷᱟᱹᱛᱤᱨ ᱞᱮ ᱞᱟᱹᱭᱟ, ᱱᱚᱰᱮ ᱰᱚᱠᱴᱚᱨᱟᱜ ᱰᱤᱭᱩᱴᱤ ᱪᱟᱨᱴ ᱞᱟᱜᱟᱜ ᱢᱟ ᱡᱷᱚᱛᱚ ᱣᱟᱨᱰ ᱨᱮ, ᱡᱷᱚᱛᱚ ᱰᱤᱯᱟᱨᱴᱢᱮᱱᱴ ᱨᱮ᱾ ᱮᱱᱠᱷᱟᱱ ᱟᱵᱚᱨᱮᱱ ᱦᱚᱲ ᱠᱚ ᱵᱟᱰᱟᱭ ᱫᱟᱲᱮᱭᱟᱜᱼᱟ, ᱱᱤᱱᱟᱹᱜ ᱥᱚᱢᱚᱭ ᱠᱷᱚᱱᱟᱜ ᱱᱤᱱᱟᱹᱜ ᱥᱚᱢᱚᱭ ᱫᱚ ᱱᱩᱭ ᱰᱟᱠᱛᱚᱨᱟᱜ ᱰᱤᱭᱩᱴᱤ ᱢᱮᱱᱟᱜᱼᱟ, ᱱᱤᱱᱟᱹᱜ ᱥᱚᱢᱚᱭ ᱫᱚ ᱱᱩᱭ ᱰᱟᱠᱛᱚᱨᱮ ᱛᱟᱦᱮᱱᱟ, ᱟᱨ ᱩᱱᱤᱭᱟᱜ ᱱᱚᱢᱵᱚᱨ ᱥᱟᱞᱟᱜ ᱧᱩᱛᱩᱢ ᱢᱮᱱᱥᱚᱱ ᱛᱟᱦᱮᱱ ᱢᱟ᱾ ᱚᱱᱟ ᱥᱟᱶᱛᱮ ᱟᱵᱚ ᱡᱟᱦᱟᱸ ᱥᱤᱴᱤ ᱥᱠᱮᱱ ᱢᱮᱥᱤᱱ ᱢᱤᱫᱴᱟᱝ ᱜᱮ ᱵᱟᱨᱚᱢᱵᱟᱨ ᱠᱷᱟᱨᱟᱯᱚᱜ ᱠᱟᱱᱟ, ᱱᱚᱣᱟ ᱥᱤᱴᱤ ᱥᱠᱮᱱ ᱢᱮᱥᱤᱱ ᱦᱚᱸ ᱢᱤᱱᱤᱢᱟᱢ ᱯᱩᱱᱭᱟᱹ ᱱᱚᱰᱮ ᱠᱚ ᱵᱮᱱᱟᱣ ᱢᱟ, ᱤᱱᱟᱹᱜ ᱢᱟᱨᱟᱝ ᱢᱮᱰᱤᱠᱮᱞ ᱠᱚᱞᱮᱡᱽ᱾ ᱟᱵᱚ ᱵᱷᱚᱸᱡᱽ ᱫᱤᱥᱚᱢ ᱦᱚᱲ ᱥᱟᱶᱛᱮ ᱱᱚᱣᱟ ᱟᱵᱚ ᱱᱚᱣᱟ ᱯᱚᱲᱚᱥᱤ, ᱟᱵᱚ ᱯᱮᱲᱟ ᱥᱴᱮᱴ, ᱫᱷᱚᱨᱚ ᱳᱭᱮᱥᱴ ᱵᱮᱝᱜᱚᱞ, ᱡᱷᱟᱲᱠᱷᱚᱸᱰ, ᱩᱱᱠᱩ ᱨᱤᱱ ᱨᱳᱜᱤ ᱦᱚᱸ ᱱᱚᱰᱮ ᱜᱮ ᱢᱟᱱᱮ ᱰᱤᱯᱮᱱᱰᱮᱵᱚᱞ ᱢᱮᱱᱟᱜ ᱠᱚᱣᱟ, ᱱᱤᱨᱵᱷᱚᱨ ᱢᱮᱱᱟᱜ ᱠᱚᱣᱟ᱾ ᱚᱱᱟ ᱥᱟᱶᱛᱮ ᱟᱵᱚᱨᱤᱱ ᱦᱚᱲ ᱠᱚ ᱱᱚᱰᱮ ᱢᱟᱱᱮ ᱟᱹᱰᱤ ᱠᱚ ᱢᱤᱥᱵᱤᱦᱮᱵᱷ ᱮᱫ ᱠᱚᱣᱟ ᱱᱟᱨᱥ ᱠᱚ, ᱚᱱᱟ ᱠᱚᱦᱚᱸ ᱵᱚᱱᱫᱚᱜ ᱢᱟ᱾ ᱟᱨ ᱱᱚᱰᱮ ᱟᱵᱚᱨᱤᱱ ᱡᱟᱦᱟᱸ ᱞᱮᱠᱟ ᱢᱟᱱᱮ ᱰᱟᱠᱛᱚᱨ ᱚᱵᱷᱟᱵ ᱢᱮᱱᱟᱜ ᱠᱚᱣᱟ, ᱡᱟᱦᱟᱸ ᱰᱟᱠᱛᱚᱨ ᱚᱵᱷᱟᱵ ᱯᱚᱫ ᱠᱚ ᱯᱩᱨᱚᱱᱚᱜ ᱢᱟ᱾ ᱟᱨ ᱟᱵᱚ ᱡᱟᱦᱟᱸ ᱵᱮᱴᱨᱤ ᱪᱟᱞᱤᱛᱚ ᱜᱟᱹᱰᱤ, ᱵᱮᱴᱨᱤ ᱜᱟᱹᱰᱤ ᱵᱟᱠᱷᱨᱟ, ᱱᱚᱣᱟ ᱥᱤᱴᱤ ᱥᱠᱮᱱ ᱵᱟᱠᱷᱨᱟ ᱡᱟᱦᱟᱸ ᱯᱮᱥᱮᱱᱴ ᱥᱤᱴᱤ ᱥᱠᱮᱱ ᱢᱮᱥᱤᱱ ᱟᱨ ᱟᱞᱴᱨᱟᱥᱟᱣᱩᱱᱰ ᱢᱮᱥᱤᱱ ᱛᱮ ᱤᱫᱤ ᱟᱹᱜᱩ ᱞᱟᱹᱜᱤᱫ ᱥᱴᱨᱮᱪᱟᱨ ᱵᱟᱹᱪᱩᱜᱼᱟ, ᱡᱟᱦᱟᱸ ᱦᱩᱭᱤᱞ ᱪᱮᱭᱟᱨ ᱵᱟᱹᱪᱩᱜᱼᱟ, ᱟᱨ ᱵᱮᱴᱨᱤ ᱪᱟᱞᱤᱛᱚ ᱜᱟᱹᱰᱤ ᱢᱮᱱᱟᱜ ᱛᱩᱞᱩᱡ ᱠᱷᱟᱨᱟᱯ ᱠᱟᱛᱮ ᱠᱚ ᱫᱚᱦᱚ ᱟᱠᱟᱫᱼᱟ᱾ ᱱᱚᱣᱟ ᱠᱚ ᱥᱟᱡᱟᱣ ᱠᱟᱛᱮ, ᱢᱟᱱᱮ ᱱᱚᱣᱟ ᱠᱚ ᱥᱟᱡᱟᱣ ᱠᱟᱛᱮ ᱨᱤᱯᱮᱭᱟᱨᱤᱝ ᱠᱟᱛᱮ ᱢᱤᱱᱤᱢᱟᱢ 10ᱴᱤ ᱵᱮᱴᱨᱤ ᱪᱟᱞᱤᱛᱚ ᱜᱟᱹᱰᱤ ᱠᱚ ᱵᱮᱵᱚᱥᱛᱷᱟᱭ ᱢᱟ, ᱡᱟᱦᱟᱸ ᱠᱤ ᱦᱚᱲ ᱱᱚᱣᱟ ᱢᱮᱰᱤᱠᱮᱞ ᱠᱚᱞᱮᱡᱽ ᱠᱷᱚᱱᱟᱜ ᱥᱤᱴᱤ ᱥᱠᱮᱱ ᱢᱮᱥᱤᱱ ᱟᱨ ᱟᱞᱴᱨᱟᱥᱟᱣᱩᱱᱰ ᱢᱮᱥᱤᱱ ᱠᱚ ᱤᱫᱤ ᱟᱹᱜᱩ ᱠᱚᱢᱟ ᱱᱟᱯᱟᱭ ᱛᱮ᱾ ᱵᱟᱨᱥᱤᱧ ᱞᱟᱦᱟᱨᱮ ᱟᱹᱵᱤᱱ ᱥᱤᱫᱷᱟᱹ ᱱᱚᱰᱮ ᱧᱮᱞᱮᱫ ᱠᱟᱱ ᱛᱟᱦᱮᱱ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱨᱮ ᱢᱤᱫ ᱵᱟᱨ ᱦᱚᱲ ᱡᱟᱦᱟᱸ ᱨᱩᱜᱤ ᱠᱚ ᱛᱟᱦᱮᱸ ᱠᱟᱱᱟ, ᱱᱩᱠᱩ ᱴᱷᱮᱱ ᱥᱤᱫᱷᱟᱹ ᱵᱤᱱ ᱥᱮᱴᱮᱨ ᱞᱮᱱᱟ᱾ ᱰᱟᱠᱛᱚᱨ ᱠᱚᱣᱟᱜ ᱰᱤᱭᱩᱴᱤ ᱪᱮᱫ ᱞᱮᱠᱟ ᱢᱮᱱᱟᱜ ᱟᱠᱟᱫᱟ? ᱱᱚᱰᱮ ᱧᱮᱞ ᱵᱤᱱ, ᱰᱟᱠᱛᱚᱨ ᱠᱚᱣᱟᱜ ᱰᱤᱭᱩᱴᱤ ᱵᱤᱱ ᱢᱮᱱ ᱠᱮᱜᱼᱟ ᱯᱩᱨᱟᱹ ᱢᱤᱫ ᱱᱚᱰᱮ ᱯᱮᱥᱮᱱᱴ ᱨᱟᱣᱩᱱᱰ ᱨᱮ ᱧᱮᱞ ᱠᱟᱛᱮ ᱟᱫᱚ ᱠᱚ ᱩᱴᱷᱟᱹᱣ ᱡᱚᱝ ᱠᱟᱱᱟ᱾ ᱢᱮᱱᱠᱷᱟᱱ ᱮᱠᱪᱩᱭᱮᱞᱤ ᱰᱟᱠᱛᱚᱨ ᱠᱚ ᱱᱚᱰᱮ ᱡᱟᱦᱟᱸ ᱛᱤᱱ ᱜᱷᱟᱹᱲᱤᱡ ᱰᱤᱭᱩᱴᱤ ᱠᱟᱛᱷᱟ, ᱤᱱ ᱜᱷᱟᱹᱲᱤᱡ ᱠᱚ ᱰᱤᱭᱩᱴᱤ ᱠᱟᱱᱟ ᱪᱮ ᱵᱟᱝᱟ? ᱤᱱ ᱜᱷᱟᱹᱲᱤᱡ ᱵᱟᱠᱚ ᱰᱤᱭᱩᱴᱤ ᱠᱟᱱ ᱠᱷᱟᱹᱛᱤᱨ ᱰᱤᱭᱩᱴᱤ ᱪᱟᱨᱴ ᱞᱟᱜᱟᱣ ᱦᱚᱪᱚ ᱞᱟᱹᱜᱤᱫ ᱞᱮ ᱰᱤᱢᱟᱱᱰᱮᱜᱼᱟ᱾ ᱟᱨ ᱡᱟᱦᱟᱸ ᱞᱮᱠᱟ ᱱᱚᱰᱮ ᱟᱭᱢᱟ ᱦᱚᱲ ᱠᱚ ᱦᱤᱡᱩᱜᱚᱜ ᱠᱟᱱᱟ, ᱵᱟᱵᱚᱱ ᱜᱟᱹᱰᱤ ᱨᱮᱱ ᱢᱮᱱᱫᱚ ᱡᱟᱦᱟᱸ ᱜᱟᱹᱰᱤ ᱢᱟ ᱛᱟᱦᱮᱱ ᱠᱟᱱ ᱜᱮᱭᱟ, ᱮᱱᱦᱚᱸ ᱱᱚᱰᱮ ᱠᱚ ᱥᱮᱴᱮᱨᱚᱜ ᱠᱟᱱᱟ᱾ ᱛᱚᱵᱮ ᱯᱮᱥᱮᱱᱴ ᱠᱚ ᱛᱮᱦᱮᱧ ᱡᱟᱦᱟᱸ ᱛᱤᱱᱟᱹᱜ ᱯᱷᱮᱥᱤᱞᱤᱴᱤ ᱧᱟᱢ ᱠᱟᱱ ᱛᱟᱦᱮᱸ, ᱥᱚᱨᱠᱟᱨ ᱢᱟᱭ ᱞᱟᱹᱭᱟ ᱟᱞᱮ ᱥᱟᱱᱟᱢ ᱞᱮᱠᱟ ᱯᱷᱮᱥᱤᱞᱤᱴᱤ ᱫᱚᱦᱚᱭᱟ, ᱚᱱᱟ ᱠᱷᱟᱹᱛᱤᱨ ᱛᱮ ᱢᱩᱠᱷᱭᱚᱢᱚᱱᱛᱨᱤ ᱵᱟᱨ ᱵᱟᱨ ᱢᱤᱴᱤᱝ ᱮ ᱫᱚᱦᱚᱭᱟ, ᱠᱚᱱᱯᱷᱟᱨᱮᱱᱥ ᱮ ᱫᱚᱦᱚᱭᱟ᱾ ᱥᱚᱨᱠᱟᱨ ᱴᱷᱤᱠ ᱥᱮ ᱱᱚᱰᱮ ᱵᱟᱠᱚ ᱛᱚᱫᱟᱨᱚᱠᱮᱜᱼᱟ, ᱱᱚᱰᱮ ᱛᱚᱫᱟᱨᱚᱠ ᱵᱟᱭ ᱦᱩᱭᱩᱜ ᱠᱟᱱᱟ, ᱡᱟᱦᱟᱸ ᱯᱷᱚᱞᱮ ᱱᱚᱰᱮᱱ ᱠᱚ ᱡᱟᱦᱟᱸ ᱯᱨᱚᱥᱟᱥᱚᱱ ᱟᱨ ᱰᱟᱠᱛᱚᱨ ᱱᱩᱠᱩ ᱯᱨᱟᱭᱵᱷᱮᱴ ᱠᱞᱤᱱᱤᱠ ᱥᱟᱞᱟᱜ, ᱯᱨᱟᱭᱵᱷᱮᱴ ᱦᱚᱥᱯᱤᱴᱟᱞ ᱥᱟᱞᱟᱜ ᱢᱤᱞᱤ ᱵᱷᱚᱜᱚᱛ ᱢᱮᱱᱟᱜ ᱠᱚᱣᱟ᱾ ᱢᱤᱞᱤ ᱵᱷᱚᱜᱚᱛ ᱢᱮᱱᱟᱜ ᱢᱟᱱᱮ ᱱᱚᱰᱮ ᱡᱩᱫᱤ ᱚᱵᱚᱦᱮᱲᱟ ᱠᱚᱣᱟ ᱠᱚ, ᱮᱱᱠᱷᱟᱱ ᱦᱚᱲ ᱵᱚᱲᱦᱮ ᱛᱮ ᱚᱱᱟ ᱯᱨᱟᱭᱵᱷᱮᱴ ᱠᱚᱨᱮ, ᱯᱨᱟᱭᱵᱷᱮᱴ ᱠᱞᱤᱱᱤᱠ ᱠᱚᱨᱮ ᱟᱠᱚ ᱠᱚ ᱫᱮᱠᱷᱟᱣ ᱠᱚᱣᱟ᱾ ᱟᱵᱚ ᱢᱟ ᱨᱮᱸᱜᱮᱡ ᱦᱚᱲ, ᱫᱮᱠᱷᱟᱣ ᱞᱟᱹᱜᱤᱫ ᱥᱩᱵᱤᱫᱷᱟ ᱯᱩᱭᱥᱟᱹ ᱴᱟᱠᱟ ᱯᱩᱭᱥᱟᱹ ᱛᱟᱵᱚᱱ ᱵᱟᱹᱱᱩᱜ ᱛᱟᱵᱚᱱᱟ᱾ ᱮᱱᱛᱮ ᱨᱮᱦᱚᱸ ᱡᱤᱣᱤ ᱵᱟᱧᱪᱟᱣ ᱠᱷᱟᱹᱛᱤᱨ ᱟᱵᱚ ᱨᱮᱸᱜᱮᱡ ᱦᱚᱲ ᱦᱚᱸ ᱵᱟᱹᱫᱽ ᱠᱚ ᱵᱟᱹᱭᱦᱟᱹᱲ ᱠᱚ ᱟᱹᱠᱷᱨᱤᱧ ᱦᱩᱭ ᱠᱟᱛᱮ ᱟᱠᱚ ᱚᱠᱟᱨᱮ ᱵᱮᱥ ᱥᱮᱵᱟ ᱠᱚ ᱧᱟᱢᱟ ᱚᱸᱰᱮ ᱠᱚ ᱩᱴᱷᱟᱹᱜ ᱠᱟᱱᱟ᱾ ᱛᱚ ᱱᱚᱰᱮ ᱱᱚᱣᱟ ᱠᱷᱟᱹᱛᱤᱨ ᱢᱮᱱ ᱦᱩᱭᱩᱜ ᱠᱟᱱᱟ, ᱥᱚᱨᱠᱟᱨᱤ ᱡᱩᱫᱤ ᱵᱮᱵᱚᱥᱛᱷᱟᱭᱟ, ᱴᱷᱤᱠ ᱥᱮ ᱵᱮᱵᱚᱥᱛᱷᱟᱭ ᱢᱟᱭ, ᱟᱵᱚᱨᱮᱱ ᱦᱚᱲ ᱴᱷᱤᱠ ᱥᱮ ᱱᱚᱰᱮ ᱨᱳᱜᱤ ᱥᱮᱵᱟ ᱠᱚ ᱧᱟᱢ ᱢᱟ, ᱟᱨ ᱵᱟᱠᱷᱟᱱ ᱟᱜᱟᱢᱤ ᱫᱤᱱ ᱨᱮ ᱟᱵᱚ ᱡᱳᱨᱫᱟᱨ ᱵᱚᱱ ᱟᱱᱫᱳᱞᱚᱱᱟ᱾ ᱟᱨ ᱢᱤᱫᱴᱟᱝ ᱠᱟᱛᱷᱟ ᱞᱤᱧ ᱢᱮᱱᱟ, ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱠᱟᱱᱟ, ᱱᱚᱰᱮ ᱩᱱᱠᱤᱱ ᱠᱚ ᱚᱯᱚᱢᱟᱱ ᱟᱠᱟᱫ ᱠᱤᱱᱟ᱾ ᱟᱹᱠᱤᱱᱟᱜ ᱪᱤᱱᱦᱟᱹ ᱵᱚᱨᱱᱚ ᱵᱟᱹᱪᱩᱜᱼᱟ᱾ ᱟᱵᱚᱣᱟᱜ ᱥᱟᱱᱛᱟᱲ ᱵᱷᱟᱥᱟ ᱨᱮᱱᱟᱜ ᱡᱟᱦᱟᱸ ᱞᱤᱯᱤ, ᱚᱞ ᱪᱤᱠᱤ ᱞᱤᱯᱤ ᱛᱮ ᱱᱚᱰᱮ ᱱᱚᱣᱟ ᱵᱳᱨᱰ ᱨᱮ ᱧᱮᱞ ᱵᱤᱱ, ᱱᱚᱣᱟ ᱵᱳᱨᱰ ᱨᱮ ᱚᱞ ᱪᱤᱠᱤ ᱞᱤᱯᱤ ᱛᱮ ᱚᱞ ᱵᱟᱹᱱᱩᱜᱼᱟ᱾ ᱱᱚᱣᱟ ᱠᱷᱚᱡᱟᱜ ᱚᱯᱚᱢᱟᱱ ᱡᱤᱱᱤᱥ ᱟᱨ ᱪᱮᱫ ᱦᱚᱸ ᱵᱟᱭ ᱦᱩᱭ ᱫᱟᱲᱮᱭᱟᱜᱼᱟ᱾ ᱚᱱᱟᱛᱮ ᱟᱞᱮ ᱞᱮ ᱰᱤᱢᱟᱱᱰᱮᱜᱼᱟ, ᱟᱹᱠᱤᱱᱟᱜ ᱢᱩᱴᱷᱟᱹᱱ ᱡᱟᱦᱟᱸ ᱥᱴᱮᱪᱩ ᱱᱚᱰᱮ ᱵᱮᱱᱟᱜ ᱢᱟ, ᱟᱨ ᱚᱱᱟ ᱥᱟᱶᱛᱮ ᱩᱲᱤᱭᱟᱹ, ᱤᱝᱞᱤᱥ ᱥᱟᱶᱛᱮ ᱟᱵᱚ ᱚᱞ ᱪᱤᱠᱤ ᱥᱟᱱᱛᱟᱲᱤ ᱵᱷᱟᱥᱟ ᱛᱮᱦᱚᱸ ᱱᱚᱣᱟ ᱯᱷᱚᱞᱚᱠ ᱠᱚ ᱚᱞᱚᱜ ᱢᱟ᱾ ᱟᱨ ᱢᱤᱫᱴᱟᱝ ᱟᱣᱩᱴᱥᱳᱨᱥᱤᱝ ᱛᱮ ᱱᱚᱰᱮ ᱪᱟᱹᱠᱨᱤ ᱠᱚ ᱮᱢᱟ ᱠᱚ ᱠᱟᱱᱟ, ᱮᱴᱮᱱᱰᱮᱱᱴ ᱦᱩᱭᱮᱱ, ᱥᱤᱠᱩᱨᱤᱴᱤ ᱦᱩᱭᱮᱱ, ᱥᱩᱭᱯᱟᱨ ᱦᱩᱭᱮᱱ, ᱮᱢᱟᱱ ᱛᱮᱢᱟᱱ ᱪᱟᱹᱠᱨᱤ, ᱡᱟᱦᱟᱸ C ᱟᱨ D grade ᱪᱟᱹᱠᱨᱤ ᱱᱚᱰᱮ ᱟᱵᱚᱨᱮᱱ ᱦᱚᱲ ᱠᱚ ᱵᱟᱠᱚ ᱧᱟᱢᱮᱜᱼᱟ, ᱡᱟᱦᱟᱸ ᱯᱷᱚᱲᱚ ᱨᱮ ᱛᱮᱦᱮᱧ ᱴᱷᱤᱠᱟᱹᱫᱟᱨ ᱥᱚᱝᱥᱛᱷᱟ ᱠᱚ ᱮᱢᱟᱫᱮᱭᱟ ᱡᱮ ᱱᱚᱰᱮ ᱦᱚᱲ ᱡᱚᱜᱟᱣ ᱠᱚᱢ ᱟᱨ ᱦᱚᱲ ᱥᱮᱵᱟ ᱞᱟᱹᱜᱤᱫ ᱱᱤᱡᱩᱠᱛᱤ ᱮᱢᱟ ᱠᱚᱢᱮ᱾ ᱩᱱᱤ ᱪᱮᱫ ᱮ ᱪᱤᱠᱟᱹ ᱠᱮᱜᱼᱟ? ᱩᱱᱤ ᱟᱡ ᱨᱮᱱ ᱵᱟᱪᱷᱟᱣ ᱵᱟᱪᱷᱟᱣ ᱦᱚᱲ ᱴᱷᱮᱱ ᱠᱷᱚᱱᱟᱜ 1 ᱞᱟᱠᱷ 2 ᱞᱟᱠᱷ ᱴᱟᱠᱟ ᱠᱟᱛᱮ ᱟᱡ ᱜᱷᱩᱥ ᱤᱫᱤ ᱠᱟᱛᱮ ᱟᱡ ᱨᱮᱱ ᱦᱚᱲ ᱱᱚᱰᱮ ᱪᱟᱹᱠᱨᱤ ᱮᱢᱟᱜ ᱠᱚᱣᱟᱭ᱾ ᱟᱨ ᱡᱟᱦᱟᱸ ᱛᱤᱱᱟᱹᱜ ᱫᱚᱨᱢᱟ ᱧᱟᱢ ᱠᱟᱛᱷᱟ, ᱢᱤᱱᱤᱢᱟᱢ 20,000, 30,000, ᱩᱱᱠᱩ 10,000 ᱛᱮ ᱠᱷᱟᱴᱟᱣᱮᱫ ᱠᱚᱣᱟᱭ᱾ ᱟᱨ ᱱᱩᱠᱩᱣᱟᱜ ᱯᱟᱨᱤᱥᱨᱚᱢᱤᱠ, ᱱᱩᱠᱩᱣᱟᱜ ᱠᱷᱟᱴᱟᱣ ᱯᱩᱭᱥᱟᱹ ᱫᱚ, ᱢᱩᱡᱽᱨᱤ ᱯᱩᱭᱥᱟᱹ ᱫᱚ ᱩᱱᱤ ᱴᱷᱤᱠᱟᱹᱫᱟᱨᱮ ᱡᱚᱢᱮᱜᱼᱟ᱾ ᱚᱱᱟ ᱥᱟᱶᱛᱮ ᱱᱚᱰᱮ ᱠᱚ ᱡᱟᱦᱟᱸ ᱛᱤᱱᱟᱹᱜ CDMO ᱠᱤ ᱥᱩᱯᱨᱤᱱᱴᱮᱱᱰᱮᱱᱴ ᱟᱨ ᱛᱤᱱᱟᱹᱜ ᱯᱨᱚᱥᱟᱥᱚᱱ ᱟᱨ ᱱᱚᱰᱮ ᱞᱳᱠᱟᱞ MLA, ᱱᱩᱠᱩ ᱦᱟᱹᱴᱤᱧ ᱠᱟᱛᱮ ᱠᱚ ᱡᱚᱢᱮᱜᱼᱟ᱾ ᱛᱚ ᱟᱞᱮ ᱞᱮ ᱢᱮᱱᱮᱜᱼᱟ, ᱚᱱᱟ ᱴᱷᱤᱠᱟᱹ ᱱᱤᱡᱩᱠᱛᱤ ᱥᱚᱝᱥᱛᱷᱟ ᱫᱚ ᱵᱚᱱᱫᱚᱜ ᱢᱟ᱾ ᱥᱚᱨᱠᱟᱨ ᱢᱟᱫᱽᱫᱷᱚᱢ ᱛᱮ ᱡᱩᱫᱤ ᱪᱟᱹᱠᱨᱤ ᱠᱚ ᱮᱢᱟ ᱠᱚᱣᱟ, ᱛᱟᱦᱚᱞᱮ ᱱᱚᱰᱮ ᱟᱵᱚᱨᱮᱱ ᱦᱚᱲ ᱦᱚᱸ, ᱟᱹᱫᱤᱵᱟᱹᱥᱤ ᱦᱚᱲ, ᱥᱟᱱᱛᱟᱲ, ᱢᱩᱸᱰᱟᱹ, ᱞᱟᱲᱠᱟ ᱦᱚᱲ ᱦᱚᱸ ᱱᱚᱰᱮ ᱪᱟᱹᱠᱨᱤ ᱠᱚ ᱧᱟᱢᱟ, ᱞᱳᱠᱟᱞ ᱦᱚᱲ ᱪᱟᱹᱠᱨᱤ ᱠᱚ ᱧᱟᱢᱟ᱾ ᱟᱨ ᱛᱮᱦᱮᱧᱟᱜ ᱡᱟᱦᱟᱸ ᱞᱮᱠᱟ ᱱᱚᱣᱟ ᱫᱷᱟᱨᱚᱱᱟ ᱛᱟᱦᱮᱸ ᱠᱟᱱᱟ, ᱱᱚᱣᱟ ᱫᱷᱟᱨᱚᱱᱟ ᱛᱟᱞᱟᱛᱮ ᱪᱮᱫ ᱢᱮᱢᱳᱨᱟᱱᱰᱟᱢ ᱪᱮᱫ ᱠᱚ ᱥᱟᱯᱲᱟᱣ ᱠᱟᱱᱟ, ᱫᱟᱹᱵᱤ ᱛᱤᱱᱟᱹᱜ ᱯᱚᱭᱮᱱᱴ ᱪᱮᱛᱟᱱ ᱨᱮ ᱥᱚᱨᱠᱟᱨ ᱪᱮ ᱡᱟᱦᱟᱸ CDMO ᱱᱩᱭ ᱯᱮ ᱥᱚᱪᱮᱛᱚᱱ ᱮ ᱞᱟᱜᱟᱫ? ᱛᱮᱦᱮᱧ ᱱᱚᱣᱟ ᱠᱚᱜᱮ 10 ᱯᱨᱚᱠᱟᱨ ᱫᱟᱹᱵᱤ, 10 ᱫᱚᱯᱷᱟ ᱫᱟᱹᱵᱤ ᱤᱫᱤ ᱠᱟᱛᱮ ᱛᱮᱦᱮᱧ CDMO ᱞᱮ ᱮᱢᱟᱭᱟ ᱢᱩᱠᱷᱭᱚᱢᱚᱱᱛᱨᱤ ᱩᱫᱽᱫᱮᱥᱥᱚ ᱛᱮ᱾ ᱡᱮᱦᱮᱛᱩ ᱟᱵᱚᱭᱤᱡ ᱢᱩᱠᱷᱭᱚᱢᱚᱱᱛᱨᱤ ᱟᱹᱫᱤᱵᱟᱹᱥᱤ ᱠᱟᱱ ᱜᱮᱭᱟᱭ, ᱟᱹᱫᱤᱵᱟᱹᱥᱤᱭᱟᱜ ᱫᱩᱠ ᱟᱹᱫᱤᱵᱟᱹᱥᱤ ᱡᱤᱞᱟ ᱨᱮ ᱟᱹᱫᱤᱵᱟᱹᱥᱤ ᱢᱩᱠᱷᱭᱚᱢᱚᱱᱛᱨᱤ ᱵᱩᱡᱷᱟᱹᱣᱟᱭ ᱢᱮᱱᱛᱮ ᱟᱞᱮ ᱞᱮ ᱟᱥᱟᱭᱮᱜᱼᱟ᱾ ᱰᱟᱠᱛᱚᱨᱟᱜ ᱰᱤᱭᱩᱴᱤ ᱪᱟᱨᱴ ᱦᱩᱭᱩᱜ ᱢᱟ, ᱱᱚᱰᱮ CT scan machine ᱠᱚ ᱰᱷᱮᱨ ᱢᱟ, ᱟᱨ ᱵᱮᱴᱨᱤ ᱜᱟᱹᱰᱤ ᱡᱟᱦᱟᱸ ᱨᱳᱜᱤ ᱥᱮᱵᱟ ᱤᱫᱤ ᱟᱹᱜᱩ ᱞᱟᱹᱜᱤᱫ ᱚᱱᱟ ᱦᱚᱸᱠᱚ ᱵᱚᱲᱦᱟᱣ ᱢᱟ᱾ ᱦᱚᱲ ᱚᱱᱟ ᱡᱟᱦᱟᱸ ᱢᱟᱱᱮ ᱥᱚ ᱥᱚ ᱫᱟᱠᱟ ᱠᱚ ᱮᱢᱟ ᱠᱚ ᱠᱟᱱᱟ, ᱢᱟᱱᱮ ᱡᱮ ᱱᱤᱢᱱᱚ ᱢᱟᱱ ᱨᱮ ᱫᱟᱠᱟ ᱠᱚ ᱮᱢᱟ ᱠᱚ ᱠᱟᱱᱟ, ᱚᱱᱟ ᱵᱮᱥ ᱫᱟᱠᱟ ᱠᱚ ᱮᱢᱟ ᱠᱚ ᱢᱟ, ᱦᱚᱲ ᱠᱚ ᱡᱚᱢ ᱫᱟᱲᱮᱭᱟᱜ ᱢᱟ᱾ ᱟᱨ ᱚᱱᱟ ᱴᱷᱤᱠᱟ ᱱᱤᱡᱩᱠᱛᱤ ᱠᱚ ᱩᱪᱷᱮᱫ ᱢᱟ᱾ ᱟᱵᱚᱨᱮᱱ ᱱᱚᱰᱮ ᱡᱟᱦᱟᱸ ᱢᱟᱱᱮ ᱥᱚᱨᱠᱟᱨᱤ ᱢᱟᱫᱽᱫᱷᱚᱢ ᱛᱮ ᱪᱟᱹᱠᱨᱤ ᱠᱚ ᱧᱟᱢ ᱢᱟ, ᱟᱵᱚᱨᱮᱱ ᱦᱚᱲ ᱤᱱᱟᱹᱠᱷᱟᱱ ᱠᱚ ᱧᱟᱢᱟ᱾ ᱟᱨ ᱚᱱᱠᱟ ᱟᱹᱰᱤᱜᱟᱱ ᱚᱵᱮᱵᱚᱥᱛᱷᱟ ᱢᱮᱱᱟᱜᱼᱟ, ᱡᱟᱦᱟᱸ ᱠᱤ ᱟᱹᱰᱤᱜᱟᱱ ᱯᱮᱥᱮᱱᱴ ᱨᱤᱱ ᱯᱚᱨᱤᱵᱟᱨ ᱠᱚ ᱱᱚᱰᱮ ᱠᱚ ᱢᱤᱥᱵᱤᱦᱮᱵᱷ ᱮᱫ ᱠᱚᱣᱟ᱾ ᱱᱚᱣᱟ ᱢᱤᱥᱵᱤᱦᱮᱵᱷ ᱦᱚᱸ ᱱᱚᱰᱮ ᱵᱚᱱᱫᱚᱜ ᱢᱟ, ᱱᱚᱣᱟ ᱫᱟᱹᱵᱤ ᱠᱚ ᱤᱫᱤ ᱠᱟᱛᱮ ᱛᱮᱦᱮᱧ ᱟᱞᱮ ᱫᱷᱟᱨᱱᱟ ᱞᱮ ᱫᱩᱲᱩᱵ ᱟᱠᱟᱱᱟ᱾ ᱟᱨ ᱟᱵᱚᱭᱤᱡ ᱢᱩᱠᱷᱭᱚᱢᱚᱱᱛᱨᱤ 10 ᱫᱚᱯᱷᱟ ᱫᱟᱹᱵᱤ ᱱᱟᱦᱟᱜ ᱞᱮ ᱮᱢᱟᱭᱟ ᱱᱩᱠᱤᱱ CDMO ᱟᱨ ᱥᱩᱯᱨᱤᱱᱴᱮᱱᱰᱮᱱᱴ ᱟᱜ ᱛᱤ ᱛᱮ᱾ ᱟᱭᱢᱟ ᱥᱟᱨᱦᱟᱣ ᱥᱤᱫᱩ᱾ ᱵᱚᱱ ᱨᱚᱯᱚᱲ ᱠᱟᱱ ᱛᱟᱦᱮᱸᱫ ᱡᱟᱦᱟᱸ ᱞᱮᱠᱟ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱧᱩᱛᱩᱢ ᱟᱠᱟᱱᱟ ᱠᱷᱟᱹᱞᱤ ᱜᱩᱨᱩ ᱜᱚᱢᱠᱮᱭᱟᱜ ᱧᱩᱛᱩᱢ ᱛᱮ ᱱᱚᱣᱟ ᱢᱮᱰᱤᱠᱮᱞ ᱠᱚᱞᱮᱡᱽ ᱠᱚ ᱵᱮᱱᱟᱣ ᱟᱠᱟᱫ᱾ ᱛᱚᱵᱮ ᱜᱩᱨᱩ ᱜᱚᱢᱠᱮᱭᱟᱜ ᱠᱩᱠᱢᱩ ᱡᱟᱦᱟᱸ ᱞᱮᱠᱟ ᱢᱮᱱᱟᱜᱼᱟ, ᱵᱟᱝᱠᱷᱟᱱ ᱦᱚᱲ ᱠᱚᱣᱟᱜ ᱡᱟᱦᱟᱸ ᱵᱷᱟᱹᱞᱟᱹᱭ ᱦᱩᱭᱩᱜᱼᱟ ᱡᱟᱦᱟᱸ ᱞᱮᱠᱟ, ᱛᱚᱵᱮ ᱱᱚᱝᱠᱟᱱᱟᱜ ᱵᱮᱵᱚᱥᱛᱷᱟ ᱫᱚ ᱵᱟᱝ ᱧᱮᱞᱚᱜᱚᱜ ᱠᱟᱱᱟ᱾ ᱱᱚᱣᱟ ᱵᱟᱲᱟᱭ ᱧᱟᱢᱚᱜᱚᱜ ᱠᱟᱱᱟ ᱠᱟᱹᱦᱤ ᱱᱩᱠᱩ ᱫᱚᱠᱚ ᱟᱹᱫᱤᱵᱟᱹᱥᱤ ᱠᱟᱱᱟ, ᱚᱱᱟ ᱠᱷᱟᱹᱛᱤᱨ ᱯᱟᱞᱮᱱ ᱱᱚᱣᱟ ᱨᱮᱱᱟᱜ ᱥᱛᱷᱤᱛᱤ ᱫᱚ ᱱᱚᱝᱠᱟ ᱦᱩᱭᱩᱜ ᱠᱟᱱᱟ᱾ ᱟᱭᱢᱟ ᱫᱤᱱ ᱠᱷᱚᱱ ᱰᱤᱢᱟᱱᱰ ᱠᱚ ᱛᱟᱦᱮᱱ ᱠᱟᱱᱟ, ᱟᱭᱢᱟ ᱫᱤᱱ ᱠᱷᱚᱱ ᱱᱚᱝᱠᱟᱱᱟᱜ ᱟᱱᱫᱳᱞᱚᱱ ᱦᱚᱸᱵᱚᱱ ᱧᱮᱞ ᱟᱠᱟᱫᱼᱟ᱾ ᱛᱚᱵᱮ ᱱᱩᱠᱩ ᱥᱟᱨᱟ ᱜᱷᱟᱹᱲᱤᱡ ᱚᱱᱚᱬᱦᱮ ᱨᱮᱱᱟᱜ ᱠᱟᱨᱚᱱ ᱪᱮᱫ ᱠᱟᱱᱟ, ᱩᱱᱟᱹᱝ ᱜᱟᱹᱦᱤᱨ ᱢᱟ ᱵᱟᱝᱵᱚᱱ ᱵᱟᱲᱟᱭ ᱫᱟᱲᱮᱭᱟᱜ ᱠᱟᱱᱟ᱾ ᱛᱚᱵᱮ ᱡᱟᱦᱟᱸ ᱞᱮᱠᱟ ᱢᱟᱥᱟ ᱟᱨᱢᱤ ᱨᱤᱱᱤᱡ ᱯᱨᱮᱥᱤᱰᱮᱱᱴ ᱜᱚᱢᱠᱮ ᱛᱟᱹᱠᱤᱱᱟᱜ ᱢᱤᱫ ᱵᱟᱨ ᱠᱟᱛᱷᱟ ᱠᱤᱱ ᱥᱤᱫᱷᱟᱹ ᱠᱤᱱ ᱫᱚᱦᱚᱭᱮᱫ ᱛᱟᱦᱮᱸᱫ, ᱫᱮᱞᱟ ᱚᱱᱠᱟ ᱜᱮ ᱟᱨ ᱢᱤᱫ ᱦᱚᱲᱟᱜ ᱨᱤᱭᱮᱠᱥᱚᱱ ᱵᱚᱱ ᱦᱟᱛᱟᱣᱟ, ᱩᱱᱠᱩ ᱪᱮᱫ ᱠᱚ ᱢᱮᱱᱮᱫᱼᱟ᱾ ᱠᱩᱱᱠᱟᱹᱨᱤ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱯᱷᱟᱣᱩᱱᱰᱟᱨ ᱠᱟᱱᱟ ᱞᱤᱧ᱾ ᱟᱨ ᱪᱮᱫ ᱞᱮᱠᱟᱱᱟᱜ ᱛᱮᱦᱮᱧᱟᱜ ᱥᱟᱯᱲᱟᱣ ᱛᱟᱦᱮᱸ ᱠᱟᱱᱟ ᱟᱨ ᱵᱟᱹᱨᱯᱟᱫᱟ ᱵᱟᱡᱟᱨ ᱨᱮ ᱥᱤᱫᱷᱟᱹ ᱵᱚᱱ ᱧᱮᱞᱮᱫ ᱵᱤᱱ ᱛᱟᱦᱮᱸᱫ? ᱛᱮᱦᱮᱧ ᱥᱟᱯᱲᱟᱣ ᱫᱚ ᱱᱚᱝᱠᱟᱱ ᱛᱟᱦᱮᱸ ᱠᱟᱱᱟ ᱜᱚᱢᱠᱮ, ᱵᱟᱰᱟᱭ ᱜᱮᱭᱟᱵᱤᱱ ᱡᱮ ᱫᱤᱨᱜᱷᱚ ᱫᱤᱱ ᱠᱷᱚᱱ ᱵᱚᱱ ᱧᱮᱞ ᱟᱹᱜᱩᱭᱟᱵᱚᱱ ᱡᱮ ᱟᱵᱚᱣᱟᱜ ᱱᱚᱣᱟ ᱢᱚᱭᱩᱨᱵᱷᱚᱸᱡᱽ ᱡᱮᱞᱟ ᱨᱮ ᱢᱟᱨᱟᱝ ᱢᱮᱰᱤᱠᱮᱞ ᱵᱟᱰᱟᱭ ᱜᱮᱭᱟᱵᱚᱱ ᱟᱵᱚ PRM medical. ᱱᱚᱣᱟ ᱡᱟᱭᱜᱟ ᱨᱮ ᱛᱮᱦᱮᱧ ᱡᱟᱦᱟᱸ ᱛᱤᱱᱟᱹᱜ ᱟᱵᱚᱨᱮᱱ ᱯᱮᱥᱮᱱᱴ ᱠᱚ ᱦᱤᱡᱩᱜ ᱠᱟᱱᱟ ᱠᱚ, ᱦᱤᱡᱩᱜ ᱠᱟᱱᱟ ᱠᱚ, ᱟᱛᱳ ᱨᱮ ᱟᱞᱮ ᱵᱟᱵᱚᱱ ᱦᱤᱡᱩᱜ ᱛᱮᱜᱮ ᱠᱚ ᱦᱤᱡᱩᱜ ᱠᱟᱱᱟ ᱠᱚ᱾ ᱟᱨ ᱢᱟᱱᱮ ᱦᱤᱡᱩᱜ ᱨᱮᱭᱟᱜ ᱢᱟᱨᱟᱝ ᱠᱟᱨᱚᱱ ᱦᱩᱭᱩᱜ ᱠᱟᱱᱟ ᱡᱮ ᱚᱱᱟ ᱟᱞᱮ ᱡᱟᱦᱟᱸ ᱨᱟᱭᱨᱚᱝᱯᱩᱨ ᱥᱚᱵ ᱰᱤᱵᱷᱤᱡᱚᱱᱟᱞ ᱢᱮᱰᱤᱠᱮᱞ ᱛᱟᱞᱮ ᱢᱮᱱᱟᱜᱼᱟ, ᱚᱸᱰᱮ ᱰᱚᱠᱴᱚᱨ ᱜᱮ ᱵᱟᱹᱪᱩᱜ ᱠᱚᱣᱟ, ᱥᱯᱮᱥᱟᱞᱤᱥᱴ ᱰᱚᱠᱴᱚᱨ ᱵᱟᱹᱪᱩᱜ ᱠᱚᱣᱟ᱾ ᱢᱤᱫᱴᱤᱡ MD ᱛᱮ ᱩᱱᱟᱹᱜ ᱢᱟᱨᱟᱝ ᱥᱟᱵ ᱰᱤᱵᱷᱤᱡᱚᱱᱟᱞ ᱢᱮᱰᱤᱠᱮᱞ ᱮ ᱥᱟᱢᱵᱲᱟᱣᱮᱫᱼᱟᱭ᱾ ᱟᱫᱚ ᱩᱱᱤ ᱞᱮ ᱠᱩᱞᱤ ᱠᱮᱫᱮ ᱯᱚᱨᱮ ᱩᱱᱤ ᱢᱮᱱᱮᱫᱼᱟ ᱡᱮ ᱵᱟᱝ, ᱤᱧ ᱫᱚ ᱵᱟᱹᱧ ᱥᱟᱢᱵᱲᱟᱣ ᱫᱟᱲᱮᱭᱟᱜᱼᱟ, ᱮᱠᱞᱟ ᱜᱤᱭᱟᱹᱧ, ᱡᱩᱫᱤ ᱱᱚᱣᱟ ᱡᱟᱭᱜᱟ ᱨᱮ ᱯᱷᱩᱞ ᱯᱷᱤᱞ ᱠᱚ ᱛᱟᱦᱮᱱᱟ, ᱥᱟᱛ ᱟᱴ ᱴᱤ ᱠᱚ ᱛᱟᱦᱮᱱᱟ, ᱮᱱᱠᱷᱟᱱ ᱫᱚᱧ ᱠᱚᱨᱟᱣᱟ᱾ ᱚᱱᱟ ᱠᱚ ᱟᱨ ᱚᱱᱟ ᱥᱟᱶᱛᱮ CT scan ᱚᱸᱰᱮ ᱵᱟᱹᱪᱩᱜ ᱟᱹᱱᱤᱡ, ᱟᱞᱴᱨᱟᱥᱟᱣᱩᱱᱰ ᱵᱟᱹᱪᱩᱜ ᱟᱹᱱᱤᱡ, ᱥᱟᱶᱛᱮ ᱟᱵᱚᱣᱟᱜ ᱢᱟᱱᱮ ᱪᱮᱫ ᱦᱚᱸ ᱵᱟᱹᱪᱩᱜ ᱟᱹᱱᱤᱡ᱾ ᱢᱮᱱᱫᱚ ᱧᱩᱛᱩᱢ ᱜᱮ ᱢᱮᱰᱤᱠᱮᱞ? ᱚᱱᱟ ᱫᱚ ᱧᱩᱛᱩᱢ ᱜᱮ ᱢᱮᱰᱤᱠᱮᱞ, ᱡᱟᱦᱟᱸ ᱪᱮ ᱵᱟᱰᱟᱭ ᱜᱮᱭᱟᱵᱚᱱ ᱥᱚᱨᱠᱟᱨ ᱱᱟᱢ ᱠᱚ ᱥᱚᱨᱠᱟᱨ ᱢᱮᱱᱟᱭᱟ, ᱟᱨ ᱱᱩᱭ ᱥᱚᱨᱠᱟᱨ ᱵᱟᱨᱚᱢᱵᱟᱨ ᱮ ᱢᱮᱱᱟᱭᱟ, ᱰᱷᱟᱱᱰᱨᱟᱭ ᱯᱤᱴᱟᱹᱣᱮᱫᱼᱟ ᱡᱮ ᱵᱟᱝᱟ ᱤᱧ ᱡᱚᱛᱚᱧ ᱮᱢᱟ ᱯᱮ ᱠᱟᱱᱟ, ᱠᱤᱱᱛᱩ ᱚᱱᱟ ᱡᱟᱭᱜᱟ ᱨᱮ ᱪᱮᱫ ᱦᱚᱸ ᱵᱟᱭ ᱮᱢ ᱫᱟᱲᱮᱭᱟᱜ ᱞᱮᱠᱟᱱ ᱠᱷᱟᱹᱛᱤᱨ ᱛᱮ ᱱᱚᱰᱮ ᱞᱮ ᱴᱨᱟᱱᱥᱯᱷᱟᱨ ᱦᱤᱡᱩᱜ ᱠᱟᱱᱟ᱾ ᱱᱚᱰᱮ ᱦᱚᱸ ᱡᱟᱦᱟᱸ ᱫᱟᱭᱟ ᱜᱮ ᱵᱩᱡᱷᱟᱹᱜ ᱠᱟᱱᱟ, ᱱᱚᱰᱮ ᱟᱞᱴᱨᱟᱥᱟᱣᱩᱱᱰ ᱱᱚᱰᱮ ᱵᱟᱹᱪᱩᱜ ᱟᱹᱱᱤᱡ, ᱟᱨ ᱡᱮ ᱡᱟᱦᱟᱸ ᱪᱮ ᱟᱵᱚ CT scan machine ᱵᱟᱹᱪᱩᱜ ᱟᱹᱱᱤᱡ᱾ ᱱᱚᱣᱟ ᱟᱹᱰᱤ ᱜᱟᱱ ᱫᱷᱟᱨᱱᱟ ᱠᱟᱛᱮ ᱱᱚᱜᱼᱚᱭ ᱛᱟᱞᱟᱨᱮ ᱥᱩᱠᱞᱟᱞ ᱫᱟ ᱛᱟᱹᱠᱤᱱ ᱠᱤᱪᱷᱩ ᱠᱤᱱ ᱠᱟᱹᱭᱣᱟᱹᱭᱮᱱ ᱯᱚᱨᱮ ᱱᱟᱜ ᱦᱚᱞᱟ ᱠᱚ ᱵᱮᱱᱟᱣ ᱟᱠᱟᱫ ᱠᱚ CT scan machine. ᱱᱚᱰᱮ ᱨᱤᱠᱣᱟᱨᱢᱮᱱᱴ ᱢᱮᱱᱟᱜᱼᱟ ᱪᱟᱨ ᱯᱟᱸᱪᱴᱤ ᱫᱚᱨᱠᱟᱨ, ᱱᱚᱰᱮ ᱢᱤᱫᱴᱤᱡ ᱜᱮ ᱢᱮᱱᱟᱜᱼᱟ, ᱚᱱᱟ ᱡᱩᱫᱤ ᱠᱷᱟᱨᱟᱯ ᱮᱱ ᱠᱷᱟᱱ ᱪᱟᱵᱟᱭᱮᱱᱟ ᱚᱱᱟ᱾ ᱟᱨ ᱱᱚᱣᱟ ᱨᱮᱭᱟᱜ ᱯᱟᱨᱴᱥ ᱱᱚᱰᱮ ᱵᱟᱭ ᱧᱟᱢᱚᱜ ᱠᱟᱱᱟ, ᱵᱟᱦᱨᱮ ᱠᱚ ᱟᱹᱜᱩᱭᱮᱫᱼᱟ ᱠᱚ᱾ ᱟᱨ ᱪᱮᱫ ᱠᱚ ᱛᱟᱦᱮᱱᱟ, ᱡᱟᱦᱟᱸ ᱞᱮᱠᱟ ᱨᱟᱭᱨᱚᱝᱯᱩᱨ ᱨᱮ ᱢᱤᱫ ᱵᱟᱨ ᱛᱤᱨᱞᱟᱹ ᱠᱚ ᱪᱮ ᱛᱮᱦᱮᱧ ᱟᱹᱫᱤᱵᱟᱹᱥᱤ ᱦᱚᱲ ᱠᱚᱵᱚᱱ ᱧᱮᱞ ᱠᱚᱣᱟ, ᱯᱩᱭᱥᱟᱹ ᱴᱟᱠᱟ ᱨᱮᱱᱟᱜ ᱠᱟᱹᱣᱰᱤ ᱨᱮᱱᱟᱝ ᱢᱤᱫᱴᱟᱝ ᱦᱮᱨᱯᱷᱮᱨ ᱦᱚᱸ ᱢᱤᱫᱴᱟᱝ ᱛᱟᱞᱟᱨᱮ ᱱᱤᱭᱩᱡᱽ ᱧᱮᱞ ᱞᱮᱱᱟ, ᱪᱮᱫ ᱞᱮᱠᱟᱱᱟᱜ? ᱱᱚᱜᱼᱚᱭ ᱜᱚᱢᱠᱮ, ᱱᱚᱣᱟ ᱛᱟᱞᱟᱨᱮ ᱟᱹᱰᱤ ᱫᱩᱠ ᱵᱩᱡᱷᱟᱹᱣ ᱮᱱᱟ, ᱡᱟᱦᱟᱸ ᱪᱮ ᱟᱵᱚ ᱱᱚᱣᱟ ᱟᱞᱴᱨᱟᱥᱟᱣᱩᱱᱰ ᱟᱨ ᱵᱟᱝ ᱱᱚᱣᱟ CT scan ᱠᱷᱟᱹᱛᱤᱨ ᱛᱮᱦᱚᱸ ᱦᱚᱲ ᱚᱱᱮ ᱯᱩᱭᱥᱟᱹ ᱠᱚ ᱤᱫᱤᱭᱮᱫ ᱠᱚ, ᱰᱚᱠᱴᱚᱨ ᱠᱚ ᱯᱩᱭᱥᱟᱹ ᱤᱫᱤᱭᱮᱫ ᱠᱚ ᱟᱨ ᱱᱟᱨᱥ ᱠᱚ ᱢᱮᱥᱟᱛᱮ ᱯᱩᱭᱥᱟᱹ ᱤᱫᱤᱭᱮᱫ ᱠᱚ᱾ ᱱᱚᱣᱟ ᱠᱚ ᱯᱨᱚᱛᱤᱵᱟᱫ ᱠᱟᱛᱮ CDM ᱥᱟᱨ ᱢᱟ ᱵᱟᱞᱮ ᱧᱟᱢ ᱞᱮᱫᱮᱭᱟ, ADM ᱥᱟᱨ ᱧᱟᱢ ᱞᱮᱫᱟᱞᱮ᱾ ᱡᱩᱫᱤ ᱱᱚᱣᱟ ᱠᱚ ᱤᱫᱤ ᱠᱟᱛᱮ ᱡᱩᱫᱤ ᱟᱹᱠᱤᱱ ᱵᱟᱹᱠᱤᱱ ᱢᱮᱫ ᱞᱩᱛᱩᱨᱟ, ᱮᱱᱠᱷᱟᱱ ᱟᱜᱟᱢ ᱫᱟᱨᱟᱢ ᱫᱤᱱ ᱨᱮ ᱵᱟᱰᱟᱭ ᱜᱮᱭᱟᱵᱤᱱ ᱡᱮ ᱚᱱᱟ ᱢᱮᱰᱤᱠᱮᱞ ᱠᱚ ᱯᱟᱠᱟᱯᱟᱠᱤ ᱟᱫᱷᱟ ᱠᱤᱞᱳᱢᱤᱴᱟᱨ ᱦᱩᱭᱩᱜᱼᱟ ᱛᱮ ᱟᱵᱚᱣᱟᱜ ᱯᱨᱮᱥᱤᱰᱮᱱᱴ ᱟᱜ ᱚᱲᱟᱜ ᱟᱨ ᱟᱵᱚᱣᱟᱜ ᱱᱚᱵᱚ ᱢᱟᱹᱡᱷᱤ ᱚᱲᱟᱜ ᱚᱸᱰᱮ ᱜᱮ ᱛᱟᱭ ᱢᱮᱱᱟᱜᱼᱟ᱾ ᱩᱱᱠᱤᱱ ᱞᱮ ᱛᱚᱞ ᱩᱛᱟᱹᱨ ᱠᱤᱱᱟ ᱞᱮ᱾ ᱱᱚᱣᱟ ᱢᱟ ᱴᱷᱟᱹᱣᱠᱟᱹ ᱱᱟᱦᱟᱜ ᱞᱮ, ᱱᱚᱣᱟ ᱫᱚᱞᱮ ᱜᱚᱴᱟ ᱦᱚᱴᱚ ᱠᱟᱜᱼᱟ ᱱᱚᱰᱮ ᱠᱷᱚᱱ᱾ ᱚᱱᱟ ᱥᱟᱶᱛᱮ ᱱᱤᱛᱚᱜ ᱫᱷᱟᱹᱨᱤᱡ ᱦᱚᱸ ᱱᱚᱣᱟ ᱡᱟᱦᱟᱸ ᱰᱮᱞᱤᱵᱷᱟᱨᱤ ᱯᱮᱥᱮᱱᱴ ᱟᱨ ᱵᱟᱝ ᱥᱚᱵᱚ ᱵᱚᱵᱚᱪᱷᱮᱫ ᱦᱩᱭᱩᱜᱼᱟ ᱡᱟᱦᱟᱸ ᱨᱮ, ᱚᱸᱰᱮ ᱠᱷᱚᱱ ᱱᱤᱛ ᱫᱷᱟᱹᱨᱤᱡ ᱦᱚᱸ ᱨᱟᱭᱨᱚᱝᱯᱩᱨ ᱨᱮ ᱯᱩᱭᱥᱟᱹ ᱫᱚ ᱤᱫᱤᱭᱟᱠᱟᱫ ᱜᱮ ᱦᱮᱱᱟᱜ ᱟᱠᱟᱫ ᱠᱚᱣᱟ᱾ ᱱᱚᱣᱟ ᱟᱠᱚ ᱢᱤᱫ ᱫᱷᱟᱣ ᱟᱹᱞᱤᱧ ᱨᱚᱝᱜᱟ ᱨᱚᱝ ᱦᱟᱛ ᱞᱤᱧ ᱧᱟᱢ ᱞᱮᱫ ᱠᱚᱣᱟ, ᱯᱩᱭᱥᱟᱹ ᱠᱚᱞᱤᱧ ᱮᱢ ᱨᱩᱣᱟᱹᱲ ᱦᱚᱪᱚ ᱠᱮᱫ ᱠᱚᱣᱟ᱾ ᱟᱨ ᱩᱱᱠᱩ ᱞᱟᱹᱜᱤᱫ ᱮᱞᱤᱜᱮᱥᱚᱱ ᱤᱭᱟᱹ ᱞᱤᱧ ᱮᱢ ᱠᱮᱜᱼᱟ ᱡᱮ ᱱᱩᱠᱩ ᱱᱚᱝᱠᱟ ᱱᱚᱝᱠᱟ ᱯᱩᱭᱥᱟᱹ ᱠᱚ ᱤᱫᱤᱭᱮᱜᱼᱟ᱾ ᱛᱚ ᱞᱟᱥᱴ ᱨᱮ ᱚᱱᱟ ᱤᱫᱤ ᱠᱟᱛᱮᱫ ᱦᱚᱸ CDM ᱦᱚᱸᱭ ᱜᱩᱨᱩᱛᱛᱚ ᱨᱮ ᱮᱢ ᱞᱮᱜᱼᱟ᱾ ᱩᱱᱠᱩ ᱞᱟᱥᱴ ᱨᱮ ᱩᱱᱠᱩ ᱯᱮᱥᱮᱱᱴ ᱚᱲᱟᱜ ᱠᱚ ᱪᱟᱞᱟᱣᱮᱱᱟ, ᱢᱮᱛᱟᱣ ᱠᱟᱱᱟ ᱠᱚ, "ᱟᱞᱮᱭᱟᱜ ᱪᱟᱹᱠᱨᱤ ᱪᱟᱞᱟᱜᱼᱟ, ᱢᱟ ᱟᱯᱮ ᱱᱚᱰᱮ ᱥᱟᱭᱤᱱ ᱟᱞᱮ ᱯᱮᱜᱮ, ᱵᱟᱠᱷᱟᱱ ᱫᱚ ᱛᱟᱦᱚᱞᱮ ᱟᱨ ᱱᱚᱣᱟ ᱵᱷᱩᱞ ᱵᱟᱞᱮ ᱠᱚᱨᱟᱣᱟ ᱟᱨ ᱵᱟᱞᱮ ᱤᱫᱤᱭᱟ᱾" ᱮᱱᱛᱮ ᱨᱮᱦᱚᱸ ᱱᱤᱛ ᱫᱷᱟᱹᱨᱤᱡ ᱦᱚᱸ ᱟᱨᱦᱚᱸ ᱠᱚ ᱪᱷᱩᱴᱟᱹᱣ ᱟᱠᱟᱱ ᱜᱮᱭᱟ᱾ ᱛᱚ ᱱᱚᱣᱟ ᱤᱫᱤ ᱠᱟᱛᱮᱫ ᱟᱹᱞᱤᱧ SDM ᱦᱚᱸ ᱜᱟᱯᱟ ᱜᱮᱞᱤᱧ ᱫᱮᱠᱷᱟᱭ ᱠᱟᱱᱟ ᱟᱨ ᱱᱚᱣᱟ ᱤᱫᱤ ᱠᱟᱛᱮ ᱡᱮᱛᱮᱭᱟᱜ ᱞᱤᱧ ᱡᱟᱱᱟᱣᱟᱭᱟ ᱟᱨ ᱟᱹᱠᱤᱱ ᱦᱚᱸᱠᱤᱱ ᱵᱟᱲᱟᱭ ᱟᱠᱟᱫ ᱜᱮᱭᱟ᱾ ᱟᱨ ᱱᱚᱣᱟ ᱤᱫᱤ ᱠᱟᱛᱮ ᱡᱩᱫᱤ ᱵᱟᱹᱠᱤᱱ ᱤᱭᱟᱹᱭᱟ, ᱮᱱᱠᱷᱟᱱ ᱫᱚ ᱱᱟᱦᱟᱜ ᱡᱟᱦᱟᱸᱭ ᱠᱚ ᱯᱩᱭᱥᱟᱹ ᱠᱚᱠᱚ ᱤᱫᱤᱭᱮᱫᱼᱟ, ᱩᱱᱠᱩ ᱥᱤᱫᱷᱟᱹ ᱞᱮ ᱛᱚᱞ ᱠᱚᱣᱟ᱾ ᱟᱭᱢᱟ ᱥᱟᱨᱦᱟᱣ᱾